ᱯᱟᱠᱤᱥᱛᱟᱱ ᱨᱮ ᱨᱟᱡᱽᱟᱹᱨᱤ ᱠᱟᱛᱷᱟ ᱨᱟᱯᱟᱪᱟᱜ ᱛᱟᱭᱱᱚᱢ ᱛᱤᱦᱤᱧ ᱱᱳ ᱠᱚᱱᱯᱷᱤᱰᱮᱱᱥ ᱵᱷᱳᱴ ᱨᱮᱱᱟᱜ ᱩᱰᱩᱠᱚᱜᱼᱟ ᱚᱨᱡᱚ᱾ ᱟᱨ ᱯᱟᱠᱤᱥᱛᱟᱱ ᱨᱮᱱ ᱯᱤᱮᱢ ᱤᱢᱨᱟᱱ ᱠᱷᱟᱱ ᱞᱟᱹᱭ ᱠᱮᱫᱟᱭ ᱡᱮ ᱱᱤᱛ ᱡᱟᱦᱟᱸ ᱞᱮᱠᱟᱱᱟᱜ ᱯᱟᱠᱤᱥᱛᱟᱱ ᱵᱮᱱᱟᱜᱼᱟ, ᱚᱱᱟ ᱫᱚ ᱧᱮᱞ ᱠᱟᱛᱮ ᱵᱟᱰᱟᱭ ᱧᱟᱢᱚᱜᱼᱟ ᱡᱮ ᱱᱚᱣᱟ ᱥᱚᱨᱠᱟᱨ ᱛᱮ ᱱᱚᱰᱮ ᱨᱮᱱ ᱛᱤᱱᱟᱹᱜ ᱦᱚᱲ ᱠᱚᱣᱟᱜ ᱱᱟᱯᱟᱭ ᱦᱩᱭᱩᱜᱼᱟ᱾ ᱯᱟᱠᱤᱥᱛᱟᱱ ᱫᱤᱥᱚᱢ ᱨᱮ ᱱᱤᱛ ᱨᱟᱡᱽᱟᱹᱨᱤ ᱠᱟᱛᱷᱟ ᱨᱟᱯᱟᱪᱟᱜ ᱫᱚ ᱛᱚᱸᱜᱮ ᱨᱮᱜᱮ ᱢᱮᱱᱟᱜ ᱟᱠᱟᱫᱟ᱾ ᱱᱚᱣᱟ ᱢᱩᱫᱽᱨᱮ ᱯᱟᱠᱤᱥᱛᱟᱱ ᱨᱮᱱ ᱯᱤᱮᱢ ᱤᱢᱨᱟᱱ ᱠᱷᱟᱱ ᱚᱯᱳᱡᱤᱥᱚᱱ ᱪᱮᱛᱟᱱ ᱨᱮ ᱟᱹᱰᱤ ᱞᱮᱠᱟᱱᱟᱜ ᱟᱵᱷᱚᱜ ᱮ ᱞᱟᱜᱟᱣ ᱞᱮᱜᱼᱟ᱾ ᱤᱱᱟᱹ ᱛᱟᱭᱚᱢ ᱯᱟᱠᱤᱥᱛᱟᱱ ᱫᱤᱥᱚᱢ ᱨᱮ ᱱᱳ ᱠᱚᱱᱯᱷᱤᱰᱮᱱᱥ ᱢᱳᱥᱚᱱ ᱨᱮᱭᱟᱜ ᱵᱷᱳᱴᱤᱝ ᱦᱩᱭᱱᱟ᱾ ᱱᱚᱣᱟ ᱵᱷᱳᱴᱤᱝ ᱨᱮᱭᱟᱜ ᱛᱤᱦᱤᱧ ᱚᱨᱡᱚ ᱩᱰᱩᱠᱚᱜ ᱠᱟᱱᱟ᱾ ᱵᱟᱲᱟᱭ ᱛᱮᱱᱟᱜ ᱠᱟᱛᱷᱟ ᱠᱟᱱᱟ, ᱱᱚᱣᱟ ᱚᱨᱡᱚ ᱩᱰᱩᱠ ᱞᱮᱱᱠᱷᱟᱱ ᱟᱨ ᱯᱤᱮᱢ ᱤᱢᱨᱟᱱ ᱠᱷᱟᱱ ᱦᱟᱨᱟᱣ ᱞᱮᱱᱠᱷᱟᱱ ᱟᱡᱟᱜ ᱦᱩᱫᱟᱹ ᱠᱷᱚᱱ ᱚᱪᱚᱜ ᱦᱩᱭᱩᱜ ᱛᱟᱭᱟ᱾ ᱨᱤᱯᱳᱨᱴ ᱞᱮᱠᱟᱛᱮ ᱵᱟᱲᱟᱭ ᱟᱠᱟᱱᱟ, ᱯᱤᱴᱤᱟᱭ ᱯᱟᱨᱴᱤ ᱯᱟᱨᱞᱟᱢᱮᱱᱴ ᱦᱟᱯᱛᱟ 342 ᱜᱚᱴᱟᱝ ᱢᱮᱢᱵᱟᱨ ᱮᱥᱮᱢᱵᱞᱤ ᱨᱮ ᱵᱚᱦᱩᱢᱚᱛ ᱵᱟᱭ ᱧᱟᱢᱮᱫ ᱠᱟᱱᱟ᱾ ᱢᱮᱱᱠᱷᱟᱱ ᱱᱚᱣᱟ ᱜᱚᱱᱚᱴᱷᱚᱱ ᱨᱮᱱ ᱠᱟᱹᱢᱤᱭᱟᱹ ᱞᱟᱹᱭ ᱠᱟᱫᱟ ᱡᱮ ᱱᱤᱛ ᱦᱚᱸ ᱩᱱᱠᱩ ᱴᱷᱮᱱ ᱥᱟᱛ ᱜᱚᱴᱟᱝ ᱵᱤᱫᱷᱟᱭᱚᱠ ᱠᱚᱣᱟᱜ ᱵᱷᱳᱴ ᱢᱮᱱᱟᱜ ᱟᱠᱟᱫᱟ᱾ ᱯᱟᱠᱤᱥᱛᱟᱱ ᱨᱮ ᱱᱚᱣᱟ ᱡᱟᱦᱟᱸ ᱵᱷᱳᱴ ᱦᱩᱭ ᱠᱟᱱᱟ, ᱱᱚᱣᱟ ᱵᱷᱳᱴ ᱪᱮᱛᱟᱱ ᱨᱮ ᱤᱢᱨᱟᱱ ᱠᱷᱟᱱ ᱮ ᱞᱟᱹᱭ ᱞᱮᱜᱼᱟᱭ ᱡᱮ ᱯᱟᱠᱤᱥᱛᱟᱱ ᱫᱤᱥᱚᱢ ᱱᱚᱣᱟ ᱥᱟᱡᱤᱥ ᱠᱟᱛᱮ ᱟᱡ ᱦᱩᱫᱟᱹ ᱠᱷᱚᱱ ᱚᱪᱚᱜ ᱨᱮᱭᱟᱜ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱥᱟᱶᱛᱮ ᱤᱢᱨᱟᱱ ᱠᱷᱟᱱ ᱱᱚᱣᱟ ᱦᱚᱸ ᱞᱟᱹᱭ ᱞᱮᱜᱼᱟᱭ ᱡᱮ ᱟᱡ ᱦᱩᱫᱟᱹ ᱠᱷᱚᱱᱟᱜ ᱨᱤᱡᱟᱭᱤᱱ ᱫᱚ ᱵᱟᱭ ᱮᱢᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾